ᱡᱚᱦᱟᱨ, ᱤᱧ ᱜᱮ ᱨᱚᱱᱡᱤᱛ ᱥᱚᱨᱮᱱ᱾ ᱛᱮᱦᱮᱧ ᱟᱵᱚ ᱵᱚ ᱨᱚᱯᱚᱲᱟ ᱵᱷᱟᱨᱚᱛ ᱫᱤᱥᱚᱢ ᱨᱮ ᱡᱟᱦᱟᱸᱭ ᱡᱚᱛᱚ ᱠᱷᱚᱱ ᱢᱟᱨᱟᱝ ᱦᱩᱫᱟᱹ ᱨᱮ ᱢᱮᱱᱟᱭ ᱨᱟᱥᱴᱨᱚᱯᱚᱛᱤ, ᱩᱱᱤ ᱠᱷᱚᱱ ᱡᱟᱦᱟᱸᱭ ᱞᱟᱛᱟᱨ ᱨᱮ ᱢᱮᱱᱟᱭ ᱩᱯᱚ ᱨᱟᱥᱴᱨᱚᱯᱚᱛᱤ, ᱩᱱᱤ ᱤᱫᱤ ᱠᱟᱛᱮᱫ ᱜᱮ᱾ ᱩᱱᱤ ᱩᱯᱚ ᱨᱟᱥᱴᱨᱚᱯᱚᱛᱤ ᱜᱮ ᱡᱟᱦᱟᱸᱭ ᱡᱚᱜᱽᱫᱤᱯ ᱫᱷᱚᱱᱠᱚᱲ, ᱩᱱᱤ ᱟᱭᱟᱜ ᱦᱩᱫᱟᱹ ᱠᱷᱚᱱᱮ ᱥᱟᱦᱟᱭᱮᱱᱟ᱾ ᱢᱮᱱᱫᱚ ᱟᱭᱟᱜ ᱦᱚᱲᱢᱚ ᱵᱟᱹᱲᱤᱡ ᱠᱷᱟᱹᱛᱤᱨ ᱛᱮᱦᱮᱧ ᱟᱭᱟᱜ ᱦᱩᱫᱟᱹ ᱠᱷᱚᱱ ᱨᱤᱡᱟᱭᱤᱱ ᱮ ᱮᱢ ᱠᱮᱫᱟ᱾ ᱱᱚᱝᱠᱟ ᱞᱮᱠᱟ ᱜᱮ ᱜᱩᱨᱞᱟᱹ ᱦᱤᱡᱩᱜ ᱠᱟᱱᱟ ᱢᱤᱫᱴᱟᱝ ᱥᱤᱧᱚᱛ ᱫᱤᱥᱚᱢ ᱨᱮᱱᱟᱜ ᱢᱟᱨᱟᱝ ᱠᱷᱚᱵᱚᱨ᱾ ᱢᱮᱱᱠᱷᱟᱱ ᱩᱱᱤ ᱤᱫᱤ ᱠᱟᱛᱮᱫ ᱜᱮ ᱟᱵᱚ ᱛᱮᱦᱮᱧ ᱵᱚᱱ ᱨᱚᱯᱚᱲᱟ᱾ ᱡᱚᱜᱽᱫᱤᱯ ᱫᱷᱚᱱᱠᱚᱲ ᱫᱚ ᱚᱠᱚᱭ ᱛᱟᱦᱮᱸ ᱠᱟᱱᱟᱭ? ᱡᱚᱜᱽᱫᱤᱯ ᱫᱷᱚᱱᱠᱚᱲᱟᱜ ᱠᱟᱨᱡᱚᱠᱟᱞ ᱫᱚ ᱪᱮᱫ ᱛᱟᱦᱮᱸ ᱠᱟᱱᱟ? ᱩᱱᱤ ᱫᱚ ᱪᱮᱫ ᱞᱮᱠᱟᱱ ᱠᱟᱹᱢᱤ ᱠᱟᱹᱥᱱᱤ ᱠᱚᱭ ᱠᱚᱨᱟᱣᱮᱫ ᱛᱟᱦᱮᱸᱫ? ᱛᱮᱦᱮᱧ ᱡᱚᱜᱽᱫᱤᱯ ᱫᱷᱚᱱᱠᱚᱲ ᱵᱚᱱ ᱢᱮᱱ ᱞᱮᱠᱷᱟᱱ ᱱᱚᱣᱟ ᱥᱤᱧᱚᱛ ᱫᱤᱥᱚᱢ ᱨᱮᱱ ᱡᱟᱦᱟᱸᱭ ᱡᱚᱛᱚ ᱠᱷᱚᱱ ᱢᱟᱨᱟᱝ ᱦᱩᱫᱟᱹ, ᱛᱟᱨᱯᱚᱨᱮ ᱦᱩᱫᱟᱹ ᱨᱮ ᱩᱱᱤᱭ ᱛᱟᱦᱮᱸ ᱠᱟᱱᱟ᱾ ᱟᱨ ᱩᱱᱤ ᱜᱮ ᱛᱮᱦᱮᱧ ᱟᱭᱟᱜ ᱦᱩᱫᱟᱹ ᱠᱷᱚᱱᱮ ᱪᱷᱩᱰᱟᱹᱨ ᱮᱱᱟ, ᱢᱮᱱᱫᱚ ᱨᱤᱡᱟᱭᱤᱱ ᱮ ᱮᱢ ᱠᱮᱫᱟ᱾ ᱟᱭᱟᱜ ᱚᱱᱟ ᱵᱮᱣᱨᱟ ᱥᱟᱠᱟᱢ ᱡᱟᱦᱟᱸ ᱵᱷᱟᱨᱚᱛ ᱫᱤᱥᱚᱢ ᱨᱮ ᱨᱟᱥᱴᱨᱚᱯᱚᱛᱤ ᱠᱩᱞ ᱟᱠᱟᱫᱮᱭᱟ ᱫᱨᱚᱯᱚᱫᱤ ᱢᱩᱨᱢᱩ, ᱚᱱᱟᱨᱮ ᱱᱤᱭᱟᱹ ᱦᱚᱸᱭ ᱚᱞ ᱟᱠᱟᱫᱟ, ᱤᱧᱟᱹᱜ ᱦᱚᱲᱢᱚ ᱡᱤᱣᱤ ᱱᱟᱯᱟᱭ ᱱᱤᱨᱟᱭ ᱵᱟᱝ ᱠᱷᱟᱹᱛᱤᱨ ᱜᱮ ᱛᱮᱦᱮᱧ ᱤᱧ ᱤᱧᱟᱹᱜ ᱦᱩᱫᱟᱹ ᱠᱷᱚᱱ ᱨᱤᱡᱟᱭᱤᱱ ᱤᱧ ᱮᱢ ᱮᱫᱟ, ᱱᱚᱝᱠᱟ ᱞᱮᱠᱟ ᱜᱮᱭ ᱞᱟᱹᱭ ᱟᱠᱟᱫᱼᱟ᱾ ᱱᱩᱭ ᱩᱯᱚ ᱨᱟᱥᱴᱨᱚᱯᱚᱛᱤᱭᱟᱜ ᱡᱟᱦᱟᱸ ᱟᱺᱜᱤᱵᱷᱟᱨ ᱠᱚ ᱛᱟᱦᱮᱸ ᱠᱟᱱᱟ, ᱩᱱᱤ ᱫᱚ ᱢᱤᱫ ᱚᱠᱛᱚ ᱨᱮ ᱵᱟᱝᱢᱟ ᱟᱭᱟᱜ ᱠᱟᱨᱡᱚᱠᱟᱞ ᱚᱠᱛᱚ ᱨᱮ ᱩᱱᱤ ᱫᱚ ᱨᱟᱡᱽᱡᱚ ᱥᱚᱵᱷᱟ ᱨᱮᱱ ᱪᱮᱭᱟᱨᱢᱮᱱ ᱥᱟᱶ ᱥᱟᱶᱛᱮ ᱩᱯᱚ ᱨᱟᱥᱴᱨᱚᱯᱚᱛᱤ ᱦᱚᱸᱭ ᱛᱟᱦᱮᱸ ᱠᱟᱱᱟ᱾ ᱱᱩᱭ ᱩᱯᱚ ᱨᱟᱥᱴᱨᱚᱯᱚᱛᱤᱭᱟᱜ ᱠᱟᱹᱢᱤ ᱫᱚ ᱦᱩᱭᱩᱜ ᱠᱟᱱᱟ, ᱡᱟᱦᱟᱸ ᱨᱮ ᱩᱯᱚ ᱨᱟᱥᱴᱨᱚᱯᱚᱛᱤ ᱥᱟᱶ ᱥᱟᱶᱛᱮ ᱡᱟᱦᱟᱸᱭ ᱨᱟᱥᱴᱨᱚᱯᱚᱛᱤ ᱢᱮᱱᱟᱭᱟ, ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤ ᱟᱸᱫᱮ ᱮᱢᱟᱭᱟ᱾ ᱢᱮᱱᱫᱚ ᱩᱱᱤ ᱡᱟᱦᱟᱸ ᱞᱮᱠᱟᱭ ᱨᱩᱣᱟᱹ ᱦᱟᱹᱥᱩᱨ ᱞᱮᱱᱠᱷᱟᱱ ᱩᱱᱤᱭᱟᱜ ᱵᱚᱫᱚᱞ ᱛᱮ ᱱᱩᱭᱮ ᱠᱟᱹᱢᱤᱭᱟ, ᱱᱚᱝᱠᱟ ᱞᱮᱠᱟᱜᱮ ᱱᱩᱭ ᱩᱯᱚ ᱨᱟᱥᱴᱨᱚᱯᱚᱛᱤᱭᱟᱜ ᱠᱟᱹᱢᱤ ᱫᱚ ᱛᱟᱦᱮᱸ ᱠᱟᱱᱟ᱾ ᱟᱨ ᱱᱩᱭ ᱨᱟᱥᱴᱨᱚᱯᱚᱛᱤᱭᱟᱜ ᱟᱺᱜᱤᱵᱷᱟᱨ ᱡᱟᱦᱟᱸ, ᱡᱩᱫᱤ ᱡᱟᱦᱟᱸᱭ ᱨᱟᱥᱴᱨᱚᱯᱚᱛᱤ ᱵᱚᱨᱛᱚᱢᱟᱱ ᱨᱮ ᱢᱮᱱᱟᱭᱟ ᱫᱨᱚᱯᱚᱫᱤ ᱢᱩᱨᱢᱩ, ᱱᱩᱭ ᱦᱩᱱᱟᱹᱝ ᱵᱟᱭ ᱠᱟᱹᱢᱤ ᱫᱟᱲᱮᱭᱟᱜ ᱞᱮᱠᱷᱟᱱ ᱱᱩᱭ ᱩᱯᱚ ᱨᱟᱥᱴᱨᱚᱯᱚᱛᱤ ᱜᱮ ᱩᱱᱤᱭᱟᱜ ᱠᱟᱹᱢᱤ ᱦᱚᱨᱟᱭ ᱠᱚᱨᱟᱣ ᱠᱟᱜ ᱠᱮᱭᱟ᱾ ᱢᱮᱱᱠᱷᱟᱱ ᱱᱚᱣᱟ ᱠᱚ ᱵᱮᱜᱚᱨ ᱦᱚᱸ ᱟᱭᱢᱟ ᱫᱤᱥ ᱦᱩᱫᱤᱥ ᱜᱮ ᱮᱢ ᱫᱟᱲᱮᱭᱟᱭ ᱠᱮᱭᱟ ᱨᱟᱥᱴᱨᱚᱯᱚᱛᱤ᱾ ᱱᱚᱣᱟ ᱯᱟᱣᱟᱨ ᱢᱮᱱᱟᱜ ᱛᱟᱭᱟ ᱩᱯᱚ ᱨᱟᱥᱴᱨᱚᱯᱚᱛᱤᱭᱟᱜ᱾ ᱢᱮᱱᱠᱷᱟᱱ ᱛᱮᱦᱮᱧ ᱟᱭᱟᱜ ᱦᱚᱲᱢᱚ ᱡᱤᱣᱤ ᱱᱟᱯᱟᱭ ᱱᱤᱨᱟᱭ ᱵᱟᱝ ᱠᱷᱟᱹᱛᱤᱨ ᱟᱭᱟᱜ ᱦᱩᱫᱟᱹ ᱠᱷᱚᱱᱮ ᱥᱟᱦᱟᱭᱮᱱᱟ᱾ ᱢᱮᱱᱫᱚ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱵᱮᱣᱨᱟ ᱥᱟᱠᱟᱢᱮ ᱠᱩᱞ ᱠᱮᱫᱟ, ᱵᱟᱝᱢᱟ ᱤᱧᱟᱹᱜ ᱦᱚᱲᱢᱚ ᱡᱤᱣᱤ ᱱᱟᱯᱟᱭ ᱵᱟᱝ ᱠᱷᱟᱹᱛᱤᱨ ᱤᱧ ᱛᱮᱦᱮᱧ ᱤᱧᱟᱹᱜ ᱦᱩᱫᱟᱹ ᱠᱷᱚᱱᱤᱧ ᱥᱟᱦᱟᱜ ᱠᱟᱱᱟ᱾ ᱱᱩᱭ ᱫᱷᱚᱱᱠᱚᱲ ᱜᱮ 20 ᱡᱩᱞᱟᱭ 2019 ᱥᱟᱹᱦᱤᱛ ᱨᱮ ᱛᱚᱛᱠᱟᱞᱤᱱ ᱨᱟᱥᱴᱨᱚᱯᱚᱛᱤ ᱡᱟᱦᱟᱸᱭ ᱨᱟᱢᱱᱟᱛᱷ ᱠᱳᱵᱤᱱᱫ ᱛᱟᱦᱮᱸ ᱠᱟᱱᱟ, ᱩᱱ ᱚᱠᱛᱚ ᱨᱮᱱ ᱩᱱᱤ ᱯᱚᱥᱪᱤᱢ ᱵᱟᱝᱞᱟ ᱨᱮ ᱱᱚᱣᱟ ᱜᱚᱵᱷᱚᱨᱱᱚᱨ ᱞᱮᱠᱟᱛᱮ ᱵᱮᱱᱟᱣ ᱞᱮᱫᱮᱭᱟ᱾ ᱤᱱᱟᱹ ᱛᱟᱭᱚᱢ 30 ᱡᱩᱞᱟᱭ 2019 ᱥᱟᱹᱦᱤᱛ ᱨᱮ ᱩᱱᱤ ᱠᱳᱞᱠᱟᱛᱟ ᱨᱟᱡᱽ ᱵᱷᱚᱵᱚᱱ ᱨᱮ ᱠᱤᱨᱤᱭᱟᱭ ᱦᱟᱛᱟᱣ ᱞᱮᱫᱟ ᱱᱚᱣᱟ ᱯᱚᱥᱪᱤᱢ ᱵᱟᱝᱞᱟ ᱨᱤᱡ ᱡᱟᱦᱟᱸᱭ ᱜᱚᱵᱷᱚᱨᱱᱚᱨ ᱞᱮᱠᱟᱛᱮ᱾ ᱢᱮᱱᱠᱷᱟᱱ ᱦᱟᱦᱟᱲᱟᱜ ᱠᱟᱛᱷᱟ ᱫᱚ ᱱᱤᱭᱟᱹ ᱜᱮ, ᱯᱚᱥᱪᱤᱢ ᱵᱟᱝᱞᱟ ᱨᱤᱱᱤᱡ ᱡᱟᱦᱟᱸᱭ ᱥᱤᱨᱟᱹ ᱢᱚᱱᱛᱨᱤ ᱢᱮᱱᱟᱭᱟ ᱢᱚᱢᱚᱛᱟ ᱵᱮᱱᱟᱨᱡᱤ, ᱱᱩᱭ ᱥᱟᱞᱟᱜ ᱩᱱᱠᱤᱱᱟᱜ ᱚᱱᱠᱟ ᱞᱮᱠᱟᱱᱟᱜ ᱥᱩᱯᱩᱨ ᱥᱟᱹᱜᱟᱹᱭ ᱵᱟᱝ ᱛᱟᱦᱮᱱ ᱠᱷᱟᱹᱛᱤᱨ 2021 ᱥᱟᱹᱦᱤᱛ ᱨᱮᱱᱟᱜ ᱵᱟᱪᱷᱱᱟᱣ ᱨᱮ ᱟᱹᱠᱤᱱ ᱛᱟᱞᱟ ᱚᱱᱠᱟ ᱞᱮᱠᱟ ᱮᱯᱮᱨ ᱦᱮᱸᱰᱮᱡ ᱪᱟᱞᱟᱜ ᱚᱠᱛᱚ ᱨᱮᱜᱮ, ᱩᱱ ᱚᱠᱛᱚ ᱨᱮᱜᱮ 2022 ᱥᱟᱹᱦᱤᱛ ᱨᱮᱱᱟᱜ ᱡᱩᱞᱟᱭ ᱪᱟᱸᱫᱳ ᱨᱮ NDA ᱵᱟᱪᱷᱟᱣ ᱞᱮᱫᱮᱭᱟ ᱱᱩᱭ ᱜᱚᱵᱷᱚᱨᱱᱚᱨ ᱜᱮ ᱩᱯᱚᱨᱟᱥᱴᱨᱚᱯᱚᱛᱤ ᱞᱮᱠᱟᱛᱮ, ᱡᱟᱦᱟᱸ ᱫᱚ 11 ᱟᱜᱚᱥᱴ 2022 ᱥᱟᱹᱦᱤᱛ ᱨᱮ ᱵᱷᱟᱨᱚᱛ ᱫᱤᱥᱚᱢ ᱨᱮ 14 ᱛᱚᱢᱚ ᱩᱯᱚᱨᱟᱥᱴᱨᱚᱯᱚᱛᱤ ᱞᱮᱠᱟᱛᱮ ᱱᱩᱭᱮ ᱛᱮᱭᱟᱨ ᱞᱮᱱᱟ᱾ ᱟᱨ ᱱᱩᱭ ᱫᱚ ᱩᱱᱠᱩ ᱠᱚ ᱵᱟᱪᱷᱟᱣ ᱠᱚᱣᱟ ᱥᱚᱝᱥᱚᱫ ᱨᱮ ᱩᱵᱷᱚᱭ ᱯᱚᱠᱠᱷᱚ ᱨᱮ ᱡᱟᱦᱟᱸᱭ ᱟᱹᱜᱩᱣᱟᱱ ᱠᱚ ᱛᱟᱦᱮᱱᱟ ᱩᱱᱠᱩ, ᱡᱟᱦᱟᱸ ᱫᱚ ᱜᱩᱯᱛᱚ ᱢᱤᱫᱴᱟᱝ ᱵᱷᱳᱴᱤᱝ ᱦᱩᱭᱩᱜᱼᱟ, ᱚᱱᱟ ᱜᱩᱯᱛᱚ ᱵᱷᱳᱴᱤᱝ ᱢᱟᱫᱽᱫᱷᱚᱢ ᱛᱮᱜᱮ ᱱᱩᱭ ᱩᱯᱚᱨᱟᱥᱴᱨᱚᱯᱚᱛᱤ ᱫᱚᱠᱚ ᱵᱟᱪᱷᱱᱟᱣᱮᱭᱟ᱾ ᱡᱟᱦᱟᱸ ᱫᱚ ᱵᱮᱞᱚᱴ ᱵᱚᱠᱥ ᱛᱟᱦᱮᱱᱟ, ᱚᱱᱟ ᱨᱮᱜᱮ ᱱᱩᱭ ᱫᱚ ᱚᱠᱚᱭ ᱟᱭᱟᱜ ᱥᱚᱯᱚᱠᱠᱷᱚ ᱵᱮᱥᱤ ᱵᱟᱪᱷᱱᱟᱣ ᱨᱮ ᱵᱷᱳᱴ ᱠᱚ ᱮᱢᱟ, ᱩᱱᱠᱩ ᱜᱮ ᱠᱚ ᱡᱤᱛᱠᱟᱹᱨᱮᱭᱟ᱾ ᱢᱮᱱᱫᱚ ᱡᱟᱦᱟᱸᱭ ᱠᱚᱢ ᱠᱚ ᱮᱢᱟ ᱩᱱᱠᱩ ᱫᱚ ᱵᱟᱝ, ᱡᱟᱦᱟᱸᱭ ᱯᱚᱠᱠᱷᱚ ᱨᱮ ᱵᱮᱥᱤ ᱵᱷᱳᱴ ᱧᱩᱨᱩᱜ ᱩᱱᱠᱩ ᱜᱮ᱾ ᱟᱨ ᱱᱩᱭ ᱩᱯᱚᱨᱟᱥᱴᱨᱚᱯᱚᱛᱤ ᱵᱮᱱᱟᱣ ᱵᱟᱠᱷᱨᱟ ᱜᱮ 35 ᱵᱚᱪᱷᱚᱨ ᱩᱢᱮᱨ ᱥᱟᱶ ᱥᱟᱶᱛᱮ ᱥᱤᱧᱚᱛ ᱫᱤᱥᱚᱢ ᱨᱮᱱ ᱦᱩᱭᱩᱜ ᱪᱟᱭ᱾ ᱚᱱᱟ ᱥᱟᱶ ᱥᱟᱶᱛᱮ ᱱᱚᱣᱟ ᱫᱤᱥᱚᱢ ᱨᱮ ᱡᱟᱦᱟᱸᱭ ᱜᱚᱵᱷᱚᱨᱱᱚᱨ ᱥᱟᱶ ᱥᱟᱶᱛᱮ ᱦᱩᱱᱟᱹᱝ ᱡᱟᱦᱟᱸᱭ ᱢᱤᱱᱤᱥᱴᱟᱨ ᱠᱚ ᱛᱟᱦᱮᱸ ᱠᱚᱜ, ᱮᱱᱛᱮ ᱨᱮᱦᱚᱸ ᱱᱚᱝᱠᱟ ᱞᱮᱠᱟᱱ ᱦᱩᱫᱟᱹ ᱫᱚᱠᱚ ᱥᱟᱢᱵᱲᱟᱣ ᱫᱟᱲᱮᱭᱟᱜᱼᱟ᱾ ᱢᱮᱱᱫᱚ ᱟᱭᱟᱜ ᱦᱩᱫᱟᱹ ᱠᱷᱚᱱ ᱥᱟᱦᱟᱜ ᱥᱟᱠᱟᱢᱮ ᱮᱢ ᱠᱮᱫᱟ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ᱾ ᱟᱨ ᱟᱭᱟᱜ ᱱᱚᱣᱟ ᱦᱩᱫᱟᱹ ᱥᱟᱠᱟᱢ ᱨᱮ ᱱᱤᱭᱟᱹ ᱦᱚᱸᱭ ᱚᱞ ᱞᱮᱫᱟ, ᱢᱮᱱᱫᱚ ᱤᱧ ᱛᱮᱦᱮᱧ ᱤᱧᱟᱹᱜ ᱱᱚᱣᱟ ᱦᱩᱫᱟᱹ ᱠᱷᱚᱱᱤᱧ ᱥᱟᱦᱟᱜ ᱠᱟᱱᱟ, ᱢᱮᱱᱫᱚ ᱤᱧ ᱨᱤᱡᱟᱭᱤᱱ ᱤᱧ ᱮᱢ ᱮᱫᱟ, ᱱᱚᱝᱠᱟ ᱞᱮᱠᱟᱜᱮ ᱟᱭᱟᱜ ᱚᱱᱟ ᱨᱤᱡᱟᱭᱤᱱ ᱞᱮᱴᱟᱨ ᱮ ᱚᱞ ᱠᱟᱫᱟ᱾ ᱪᱮᱫᱟᱜ ᱥᱮ ᱩᱱᱤ ᱡᱚᱜᱽᱫᱤᱯ ᱫᱷᱚᱱᱠᱚᱲᱟᱜ ᱦᱨᱤᱫᱚᱭ ᱨᱳᱜᱽ ᱡᱚᱱᱤᱛᱚ ᱠᱷᱟᱹᱛᱤᱨ ᱜᱮ 9 ᱢᱟᱨᱪ ᱨᱮ ᱮᱢᱥ ᱨᱮ ᱵᱷᱚᱨᱛᱤ ᱞᱮᱱᱟ ᱱᱟᱣᱟ ᱫᱤᱞᱞᱤ ᱨᱮ, ᱡᱟᱦᱟᱸ ᱠᱷᱟᱹᱛᱤᱨ 12 ᱢᱟᱨᱪ ᱟᱡ ᱚᱸᱰᱮ ᱠᱷᱚᱱ ᱠᱚ ᱥᱟᱦᱟ ᱞᱮᱫᱮᱭᱟ, ᱢᱮᱱᱫᱚ ᱪᱷᱩᱴᱤ ᱠᱚ ᱮᱢᱟᱫᱮ ᱛᱟᱦᱮᱸᱫ ᱱᱟᱣᱟ ᱫᱤᱞᱞᱤ ᱨᱮᱱᱟᱜ ᱮᱢᱥ ᱠᱷᱚᱱ᱾ ᱤᱱᱟᱹ ᱛᱟᱭᱚᱢ ᱜᱮ ᱱᱚᱣᱟ ᱨᱮᱱᱟᱜ ᱫᱚ ᱡᱟᱹᱥᱛᱤ ᱪᱟᱞᱟᱜ ᱠᱟᱱ ᱛᱟᱦᱮᱸᱫ ᱱᱚᱝᱠᱟ ᱞᱮᱠᱟ ᱨᱩᱣᱟᱹ ᱦᱟᱹᱥᱩᱨ, ᱚᱱᱟ ᱠᱷᱟᱹᱛᱤᱨ ᱜᱮ ᱦᱚᱭᱛᱳ ᱟᱭᱟᱜ ᱱᱟᱯᱟᱭ ᱱᱤᱨᱟᱭ ᱵᱟᱝ ᱠᱷᱟᱹᱛᱤᱨ ᱛᱮᱦᱮᱧ ᱤᱧ NDA ᱯᱟᱦᱴᱟ ᱥᱮᱱ ᱠᱷᱚᱱ ᱱᱚᱝᱠᱟ ᱞᱮᱠᱟ ᱫᱟᱲᱮ ᱠᱚ ᱮᱢᱟᱫᱤᱧ ᱛᱟᱦᱮᱸᱫ, ᱱᱚᱝᱠᱟ ᱞᱮᱠᱟ ᱵᱟᱪᱷᱱᱟᱣ ᱠᱟᱛᱮᱫ ᱤᱧ ᱢᱤᱫᱴᱟᱝ ᱩᱯᱚᱨᱟᱥᱴᱨᱚᱯᱚᱛᱤ ᱵᱮᱱᱟᱣ ᱨᱮᱱᱟᱜ ᱫᱟᱣ ᱠᱚ ᱮᱢᱟᱫᱤᱧ ᱛᱟᱦᱮᱸᱫ, ᱱᱚᱣᱟ ᱫᱚ ᱟᱹᱰᱤ ᱠᱚᱥᱴᱚᱡᱚᱱᱚᱠ ᱠᱟᱱ ᱜᱮᱭᱟ, ᱱᱚᱝᱠᱟ ᱞᱮᱠᱟ ᱦᱚᱸ ᱟᱭᱟᱜ ᱵᱮᱣᱨᱟ ᱥᱟᱠᱟᱢ ᱨᱮᱭ ᱚᱞ ᱟᱠᱟᱫᱼᱟ᱾ ᱢᱮᱱᱠᱷᱟᱱ ᱛᱮᱦᱮᱧ ᱟᱭᱟᱜ ᱠᱟᱨᱡᱚᱠᱚᱞᱟᱯ ᱵᱟᱝ ᱪᱟᱵᱟᱜ ᱨᱮᱜᱮ ᱨᱤᱡᱟᱭᱤᱱ ᱮ ᱮᱢ ᱠᱮᱫᱟ᱾ ᱟᱨ ᱱᱤᱭᱟᱹ ᱵᱮᱲᱟ ᱨᱮ ᱡᱟᱦᱟᱸᱭ ᱩᱯᱚᱨᱟᱥᱴᱨᱚᱯᱚᱛᱤ ᱵᱚᱸᱜᱟ ᱛᱟᱞᱟ ᱞᱮᱱᱠᱷᱟᱱ ᱥᱮ ᱡᱟᱦᱟᱸᱭ ᱨᱤᱡᱟᱭᱤᱱ ᱮ ᱮᱢ ᱞᱮᱱᱠᱷᱟᱱ 6 ᱪᱟᱸᱫᱚ ᱢᱩᱫᱽᱨᱮ ᱮᱴᱟᱜ ᱩᱯᱚᱨᱟᱥᱴᱨᱚᱯᱚᱛᱤ ᱱᱤᱭᱳᱜᱽ ᱠᱚ ᱦᱩᱭᱩᱜᱼᱟ᱾ ᱪᱤᱠᱟᱹ ᱞᱮᱠᱟᱨᱮ ᱱᱚᱝᱠᱟ ᱴᱷᱟᱶ ᱨᱮ ᱦᱮᱡ ᱮᱱᱟ? ᱩᱱᱤ ᱫᱚ ᱠᱟᱹᱴᱤᱡ ᱩᱢᱮᱨ ᱠᱷᱚᱱ ᱜᱮ ᱯᱨᱟᱭᱢᱟᱨᱤ ᱨᱮᱦᱚᱸ, ᱟᱯᱟᱨ ᱯᱨᱟᱭᱢᱟᱨᱤ, ᱦᱟᱭ ᱥᱠᱩᱞ ᱨᱮᱦᱚᱸ ᱥᱚᱨᱠᱟᱨᱤ ᱥᱠᱩᱞ ᱨᱮᱜᱮ ᱯᱟᱲᱦᱟᱜ ᱠᱟᱱ ᱛᱟᱦᱮᱸᱫ᱾ ᱤᱱᱟᱹ ᱛᱟᱭᱚᱢ ᱜᱮ BSc ᱠᱚᱨᱟᱣ ᱥᱟᱶ ᱥᱟᱶᱛᱮ LLB ᱠᱚᱨᱟᱣ ᱠᱮᱫᱟ᱾ ᱱᱩᱭ ᱡᱚᱜᱽᱫᱤᱯ ᱫᱷᱚᱱᱠᱚᱲᱟᱜ ᱨᱟᱥᱴᱨᱚᱯᱚᱛᱤ, ᱢᱮᱱᱫᱚ ᱩᱯᱚᱨᱟᱥᱴᱨᱚᱯᱚᱛᱤ ᱦᱩᱫᱟᱹ ᱨᱮ ᱦᱮᱡ ᱮᱱᱟ ᱚᱡᱮ ᱫᱚ ᱱᱤᱭᱟᱹ ᱜᱮ, ᱯᱳᱭᱞᱳ ᱚᱠᱛᱚ ᱨᱮ ᱱᱩᱭ ᱩᱯᱚᱨᱟᱥᱴᱨᱚᱯᱚᱛᱤ ᱡᱚᱠᱷᱚᱱ ᱵᱟᱭ ᱛᱟᱦᱮᱸ ᱠᱟᱱᱟ ᱡᱚᱜᱽᱫᱤᱯ ᱫᱷᱚᱱᱠᱷᱚᱲ, ᱩᱱ ᱚᱠᱛᱚ ᱨᱮᱫᱚ ᱢᱤᱫᱴᱟᱝ ᱦᱩᱰᱤᱧ ᱢᱟᱪᱷᱟ ᱟᱛᱳ, ᱡᱟᱦᱟᱸ ᱫᱚ ᱨᱟᱡᱚᱥᱛᱷᱟᱱ ᱨᱮᱱᱟᱜ ᱢᱤᱫᱴᱟᱝ ᱦᱩᱰᱤᱧ ᱢᱟᱪᱷᱟ ᱟᱛᱳ ᱨᱮ ᱡᱟᱱᱟᱢ ᱞᱮᱱᱟ᱾ ᱚᱸᱰᱮ ᱠᱷᱚᱱ ᱜᱮ ᱩᱱᱤ ᱡᱟᱱᱟᱢ ᱛᱚᱨᱟ ᱯᱨᱟᱭᱢᱟᱨᱤ, ᱟᱯᱟᱨ ᱯᱨᱟᱭᱢᱟᱨᱤ, ᱦᱟᱭ ᱥᱠᱩᱞ ᱨᱮ ᱥᱮᱪᱮᱫ ᱠᱟᱛᱮ ᱚᱱᱠᱟ ᱞᱮᱠᱟ ᱢᱤᱫᱴᱟᱝ ᱟᱡ ᱟᱹᱰᱤ ᱯᱚᱨᱤᱥᱨᱚᱢ ᱠᱟᱛᱮ ᱢᱤᱫᱴᱟᱝ ᱢᱚᱡᱽ ᱤᱧ ᱮᱰᱵᱷᱳᱠᱮᱴᱚᱜᱼᱟ, ᱢᱚᱡᱽ ᱤᱧ ᱩᱠᱤᱞᱚᱜᱼᱟ, ᱱᱚᱣᱟ ᱪᱮᱛᱟᱱ ᱨᱮ ᱟᱡ ᱮ ᱫᱤᱥ ᱦᱩᱫᱤᱥᱮᱫ ᱛᱟᱦᱮᱸᱫ᱾ ᱤᱱᱟᱹ ᱛᱟᱭᱚᱢ ᱜᱮ ᱱᱚᱝᱠᱟ ᱞᱮᱠᱟ ᱟᱡ ᱞᱟᱦᱟ ᱥᱮᱱ ᱯᱨᱟᱭᱢᱟᱨᱤ, ᱟᱯᱟᱨ ᱯᱨᱟᱭᱢᱟᱨᱤ, ᱦᱟᱭ ᱥᱠᱩᱞ ᱠᱚ ᱯᱟᱲᱦᱟᱣ ᱛᱟᱭᱚᱢ ᱱᱩᱭ ᱚᱱᱠᱟ ᱞᱮᱠᱟ BSc ᱥᱟᱶ ᱥᱟᱶᱛᱮ LLB ᱡᱚᱠᱷᱚᱱᱮ ᱠᱚᱨᱟᱣ ᱠᱮᱫᱟ, ᱩᱱ ᱚᱠᱛᱚ ᱨᱮᱜᱮ ᱟᱡ ᱚᱱᱠᱟ ᱞᱮᱠᱟ ᱫᱤᱥ ᱦᱩᱫᱤᱥ ᱛᱟᱦᱮᱸ ᱠᱟᱱᱟ, ᱚᱱᱠᱟ ᱞᱮᱠᱟ ᱦᱚᱲᱢᱚ ᱡᱤᱣᱤ ᱦᱚᱸ ᱟᱭᱟᱜ ᱞᱚᱞᱚ ᱛᱟᱦᱮᱸ ᱠᱟᱱᱟ, ᱤᱧ ᱢᱤᱫᱴᱟᱝ ᱢᱚᱡᱽ ᱮᱰᱵᱷᱳᱠᱮᱴ ᱥᱮ ᱩᱠᱤᱞᱤᱧ ᱛᱮᱭᱟᱨᱚᱜᱼᱟ᱾ ᱤᱱᱟᱹ ᱛᱟᱭᱚᱢ ᱜᱮ ᱩᱱᱤᱭᱟᱜ ᱡᱤᱭᱚᱱ ᱞᱟᱦᱟᱱᱛᱤ ᱰᱟᱦᱟᱨ ᱥᱮᱱ ᱞᱟᱦᱟ ᱞᱟᱦᱟ ᱪᱟᱞᱟᱣ ᱮᱱᱟ ᱟᱡ ᱟᱡᱛᱮ᱾ ᱤᱱᱟᱹ ᱛᱟᱭᱚᱢ ᱜᱮ ᱯᱟᱲᱟ ᱜᱨᱟᱢ ᱠᱷᱚᱱ, ᱟᱹᱛᱩ ᱚᱲᱟᱜ ᱠᱷᱚᱱ ᱨᱟᱠᱟᱵ ᱦᱮᱡ ᱠᱟᱛᱮᱫ ᱱᱩᱭᱟᱜ ᱟᱨᱦᱚᱸ ᱞᱟᱦᱟᱱᱛᱤ ᱰᱟᱦᱟᱨ ᱥᱮᱱ ᱡᱤᱭᱚᱱ ᱞᱟᱦᱟ ᱪᱟᱞᱟᱜᱼᱟ᱾ ᱟᱭᱟᱜ BSc ᱫᱚ ᱡᱚᱭᱯᱩᱨ ᱨᱮᱱᱟᱜ ᱨᱟᱡᱚᱥᱛᱷᱟᱱ ᱵᱤᱥᱥᱚᱵᱤᱫᱽᱫᱟᱞᱚᱭ ᱠᱷᱚᱱᱮ ᱛᱚᱨᱟᱣ ᱟᱠᱟᱫᱟ ᱟᱨ ᱚᱸᱰᱮ ᱠᱷᱚᱱ ᱜᱮ ᱡᱟᱦᱟᱸ ᱢᱚᱦᱟᱨᱟᱡᱟ ᱠᱚᱞᱮᱡᱽ ᱢᱮᱱᱟᱜᱼᱟ, ᱚᱸᱰᱮ ᱯᱚᱫᱟᱨᱛᱷᱚ ᱵᱤᱫᱽᱫᱟᱞᱚᱭ BSc honours ᱤᱫᱤ ᱠᱟᱛᱮ ᱮ ᱥᱮᱪᱮᱫ ᱞᱮᱱᱟ᱾ ᱤᱱᱟᱹ ᱛᱟᱭᱚᱢ ᱜᱮ ᱚᱱᱟ ᱰᱤᱜᱽᱨᱤ ᱠᱚ ᱦᱟᱢᱮᱴ ᱠᱟᱛᱮ ᱟᱡ ᱛᱟᱭᱚᱢ ᱛᱟᱭᱚᱢ ᱛᱮ 1978 ᱠᱷᱚᱱ ᱮᱛᱚᱦᱚᱵ ᱠᱟᱛᱮ 1979 ᱦᱟᱹᱵᱤᱡ ᱱᱤᱭᱟᱹ ᱥᱮᱥᱮᱱ ᱨᱮᱜᱮ ᱵᱤᱥᱥᱚᱵᱤᱫᱽᱫᱟᱞᱚᱭ ᱨᱮᱱᱟᱜ LLB degree ᱦᱟᱢᱮᱴ ᱠᱟᱛᱮ ᱟᱡ ᱫᱚ ᱞᱚ ᱱᱤᱭᱮ, ᱢᱮᱱᱫᱚ ᱟᱭᱤᱱ ᱱᱤᱭᱮ ᱥᱮᱪᱮᱫᱚᱜ ᱠᱟᱱ ᱛᱟᱦᱮᱸᱫ᱾ ᱚᱠᱟ ᱞᱮᱠᱟᱨᱮ ᱥᱟᱶᱛᱟ ᱟᱹᱨᱤᱧ ᱠᱮᱴᱮᱡᱟ, ᱚᱠᱟ ᱞᱮᱠᱟᱨᱮ ᱥᱟᱶᱛᱟ ᱱᱤᱭᱮᱧ ᱵᱟᱰᱟᱭᱟ᱾ ᱤᱱᱟᱹ ᱛᱟᱭᱚᱢ ᱠᱷᱚᱱ ᱜᱮ 1979 ᱥᱟᱹᱦᱤᱛ ᱨᱟᱡᱚᱥᱛᱷᱟᱱ ᱨᱮᱱᱟᱜ ᱠᱟᱣᱩᱱᱥᱤᱞ ᱡᱟᱦᱟᱸ ᱛᱮᱭᱟᱨ ᱞᱮᱱᱟ, ᱥᱮᱪᱮᱫ ᱤᱫᱤ ᱠᱟᱛᱮ, ᱢᱮᱱᱫᱚ ᱞᱚ ᱤᱫᱤ ᱠᱟᱛᱮ, ᱟᱭᱤᱱ ᱤᱫᱤ ᱠᱟᱛᱮ, ᱚᱸᱰᱮ ᱨᱮᱱ ᱦᱚᱸ ᱩᱱᱤ ᱥᱚᱵᱷᱟᱯᱚᱛᱤᱛᱛᱚ ᱞᱮᱠᱟᱛᱮ ᱛᱟᱦᱮᱸ ᱠᱟᱱᱟ᱾ ᱱᱩᱭᱟᱜ ᱠᱚᱨᱢᱚ ᱡᱤᱵᱚᱱ 1987 ᱥᱟᱹᱦᱤᱛ ᱨᱮ ᱡᱚᱭᱯᱩᱨ ᱨᱟᱡᱚᱥᱛᱷᱟᱱ ᱨᱮᱱᱟᱜ ᱦᱟᱭ ᱠᱳᱨᱴ ᱨᱮᱱᱟᱜ ᱡᱟᱦᱟᱸ ᱮᱥᱳᱥᱤᱭᱮᱥᱚᱱ ᱥᱚᱨᱵᱚᱠᱚᱱᱤᱥᱴᱷᱚ ᱥᱚᱵᱷᱟᱯᱚᱛᱤᱛᱛᱚ ᱞᱮᱠᱟᱛᱮ ᱟᱹᱰᱤ ᱠᱚᱢ ᱩᱢᱮᱨ ᱨᱮᱜᱮ ᱱᱤᱭᱳᱜᱽ ᱞᱮᱱᱟ᱾ ᱤᱱᱟᱹ ᱛᱟᱭᱚᱢ 1990 ᱥᱟᱹᱦᱤᱛ ᱨᱮ ᱥᱤᱱᱤᱭᱟᱨ ᱮᱰᱵᱷᱳᱠᱮᱴ ᱞᱮᱠᱟᱛᱮ ᱡᱚᱠᱷᱚᱱ ᱫᱟᱣ ᱠᱚ ᱮᱢᱟᱫᱮᱭᱟ, ᱢᱮᱱᱫᱚ ᱠᱚ ᱧᱩᱢ ᱠᱮᱫᱮᱭᱟ, ᱤᱱᱟᱹ ᱛᱟᱭᱚᱢ ᱠᱷᱚᱱ ᱜᱮ ᱟᱡ ᱴᱷᱮᱱ ᱞᱟᱹᱴᱩ ᱞᱟᱹᱴᱩ ᱠᱮᱥ ᱠᱟᱴᱷᱟᱲᱤ ᱨᱮᱱᱟᱜ ᱢᱟᱢᱞᱟ ᱠᱚ ᱦᱮᱡ ᱮᱱᱟ, ᱡᱟᱦᱟᱸ ᱠᱷᱟᱹᱛᱤᱨ ᱥᱩᱯᱨᱤᱢ ᱠᱳᱨᱴ ᱨᱮᱦᱚᱸ ᱱᱩᱭ ᱢᱟᱢᱞᱟ ᱨᱮ ᱞᱟᱲᱦᱟᱭ ᱠᱟᱱ ᱛᱟᱦᱮᱸᱫ᱾ ᱤᱱᱟᱹ ᱛᱟᱭᱚᱢ ᱠᱷᱚᱱ ᱜᱮ ᱟᱭᱟᱜ ᱡᱤᱭᱚᱱ ᱞᱟᱦᱟᱱᱛᱤ ᱰᱟᱦᱟᱨ ᱥᱮᱱ, ᱢᱮᱱᱫᱚ 1979 ᱠᱷᱚᱱ 91 ᱥᱟᱹᱦᱤᱛ ᱨᱮ ᱩᱱᱤ ᱡᱚᱱᱚᱛᱟ ᱫᱚᱞ ᱨᱮᱱᱟᱜ ᱡᱟᱦᱟᱸᱭ ᱛᱟᱦᱮᱸ ᱠᱟᱱᱟ ᱠᱚ, ᱩᱱᱠᱩ ᱡᱚᱱᱚᱛᱟ ᱫᱚᱞ ᱠᱷᱚᱱ ᱜᱮ ᱡᱷᱩᱱᱡᱷᱩᱱ ᱞᱳᱠᱥᱚᱵᱷᱟ ᱟᱥᱚᱱ ᱠᱷᱚᱱ ᱥᱟᱝᱥᱚᱫ ᱠᱚ ᱛᱮᱭᱟᱨ ᱞᱮᱫᱮᱭᱟ, ᱢᱮᱱᱫᱚ MP ᱠᱚ ᱛᱮᱭᱟᱨ ᱞᱮᱫᱮᱭᱟ᱾ ᱤᱱᱟᱹ ᱛᱟᱭᱚᱢ ᱜᱮ 1990 ᱥᱟᱹᱦᱤᱛ ᱨᱮ ᱠᱮᱱᱫᱨᱤᱭᱚ ᱥᱚᱝᱥᱚᱫᱤᱭᱚ ᱨᱤᱱ ᱯᱨᱚᱛᱤᱢᱚᱱᱛᱨᱤ ᱦᱚᱸᱠᱚ ᱛᱮᱭᱟᱨ ᱞᱮᱫᱮᱭᱟ, ᱡᱟᱦᱟᱸ ᱠᱷᱟᱹᱛᱤᱨ 1993 ᱠᱷᱚᱱ 98 ᱥᱟᱹᱦᱤᱛ ᱦᱟᱹᱵᱤᱡ ᱩᱱᱤ ᱠᱤᱥᱟᱱᱜᱚᱲ ᱨᱮᱱᱟᱜ ᱡᱟᱦᱟᱸ ᱨᱟᱡᱚᱥᱛᱷᱟᱱ ᱨᱮ ᱢᱮᱱᱟᱜ, ᱚᱱᱟ ᱵᱤᱫᱷᱟᱱ ᱥᱚᱵᱷᱟ ᱠᱷᱚᱱ ᱱᱩᱭ ᱢᱤᱫᱴᱟᱝ ᱚᱱᱠᱟ ᱞᱮᱠᱟ ᱢᱟᱨᱟᱝ ᱟᱹᱜᱩᱣᱟᱱ ᱟᱨ ᱵᱟᱝᱢᱟ MLA ᱨᱮᱱᱟᱜ ᱟᱺᱜᱤᱵᱷᱟᱨ ᱦᱚᱸᱭ ᱜᱚᱜ ᱞᱮᱫᱼᱟ᱾ ᱤᱱᱟᱹ ᱛᱟᱭᱚᱢ ᱠᱷᱚᱱ ᱜᱮ ᱛᱮᱦᱮᱧ ᱟᱡ ᱱᱚᱜᱼᱚᱱᱟ ᱜᱚᱵᱷᱚᱨᱱᱚᱨ ᱠᱷᱚᱱ ᱮᱛᱚᱦᱚᱵ ᱠᱟᱛᱮᱫ ᱩᱯᱚᱨᱟᱥᱴᱨᱚᱯᱚᱛᱤ ᱴᱷᱟᱶ ᱛᱮ ᱛᱮᱦᱮᱧ ᱡᱟᱹᱱᱤᱡ ᱮ ᱦᱩᱱᱟᱹᱝ ᱥᱚᱦᱚᱨ ᱥᱮᱴᱮᱨ ᱟᱠᱟᱱᱟ᱾ ᱢᱮᱱᱠᱷᱟᱱ ᱛᱮᱦᱮᱧ ᱟᱭᱟᱜ ᱦᱚᱲᱢᱚ ᱡᱤᱣᱤ ᱱᱟᱯᱟᱭ ᱱᱤᱨᱟᱭ ᱵᱟᱝ ᱠᱷᱟᱹᱛᱤᱨ ᱜᱮ ᱛᱮᱦᱮᱧ ᱟᱡ ᱟᱭᱟᱜ ᱦᱩᱫᱟ ᱠᱷᱚᱱ ᱨᱤᱡᱟᱭᱤᱱ ᱮ ᱮᱢ ᱠᱮᱫᱟ᱾ ᱟᱨ ᱱᱚᱣᱟ ᱠᱚ ᱤᱫᱤ ᱠᱟᱛᱮᱫ ᱜᱮ ᱟᱹᱰᱤ ᱠᱩᱠᱞᱤ ᱨᱟᱠᱟᱵ ᱠᱟᱱᱟ᱾ ᱟᱨ ᱱᱚᱣᱟ ᱫᱚ ᱥᱚᱝᱵᱤᱫᱷᱟᱱ ᱨᱮᱱᱟᱜ 67 ᱠᱚ ᱚᱱᱩᱪᱪᱷᱮᱫ ᱞᱮᱠᱟᱛᱮ ᱟᱵᱚ ᱵᱚᱱ ᱧᱮᱞ ᱮᱫᱟ, ᱤᱧ ᱱᱚᱝᱠᱟ ᱞᱮᱠᱟ ᱤᱧᱟᱹᱜ ᱦᱚᱲᱢᱚ ᱡᱤᱣᱤ ᱱᱟᱯᱟᱭ ᱱᱤᱨᱟᱭ ᱵᱟᱝ ᱠᱷᱟᱹᱛᱤᱨ ᱤᱧ ᱤᱧᱟᱹᱜ ᱦᱩᱫᱟ ᱠᱷᱚᱱᱤᱧ ᱥᱟᱦᱟᱭᱮᱱᱟ, ᱢᱮᱱᱫᱚ ᱨᱤᱡᱟᱭᱤᱱ ᱤᱧ ᱮᱢ ᱠᱮᱫᱟ, ᱱᱚᱝᱠᱟ ᱞᱮᱠᱟ ᱜᱮ ᱞᱟᱹᱭ ᱠᱮᱫᱼᱟ᱾ ᱟᱨᱦᱚᱸ ᱱᱚᱝᱠᱟ ᱞᱮᱠᱟᱱᱟᱜ ᱡᱩᱫᱤ ᱡᱟᱹᱥᱛᱤ ᱡᱟᱦᱟᱱᱟᱜ ᱵᱟᱰᱟᱭ ᱥᱟᱱᱟ ᱯᱮᱭᱟ, ᱱᱚᱣᱟ ᱪᱮᱱᱮᱞ ᱨᱮ ᱡᱩᱲᱟᱹᱣ ᱛᱟᱦᱮᱱ ᱯᱮ᱾ ᱢᱟ ᱮᱱᱠᱷᱟᱱ ᱱᱤᱛ ᱫᱚ ᱥᱟᱹᱜᱩᱱ ᱧᱤᱫᱟᱹ᱾